ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱥᱟᱱᱛᱟᱲ ᱥᱟᱶᱛᱟ ᱨᱮᱱᱟᱜ ᱵᱤᱪᱟᱹᱨ ᱥᱮ ᱵᱟᱹᱭᱥᱤ ᱛᱤᱱᱟᱹᱜ ᱞᱮᱠᱟᱱᱟ, ᱚᱱᱟ ᱨᱮᱭᱟᱜ ᱧᱩᱛᱩᱢ ᱟᱨ ᱯᱚᱨᱤᱪᱚᱭ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱠᱩᱠᱞᱤ, ᱥᱟᱱᱛᱟᱲ ᱥᱟᱶᱛᱟ ᱨᱮ ᱵᱟᱹᱭᱥᱤ ᱥᱮ ᱵᱤᱪᱟᱹᱨ ᱫᱚ ᱛᱤᱱᱟᱹᱜ ᱞᱮᱠᱟᱱᱟ? ᱧᱩᱛᱩᱢ ᱚᱞ ᱢᱮ ᱟᱨ ᱯᱚᱨᱤᱪᱚᱭ ᱚᱞ ᱢᱮ᱾ ᱛᱮᱞᱟ, ᱥᱟᱱᱛᱟᱲ ᱥᱟᱶᱛᱟ ᱥᱮ ᱦᱚᱲ ᱥᱚᱢᱟᱡᱽ ᱡᱮᱞᱮᱠᱟ ᱢᱟᱨᱮᱱᱟᱜ ᱠᱟᱛᱷᱟ, ᱚᱱᱠᱟᱜᱮ ᱥᱟᱱᱛᱟᱲ ᱥᱟᱶᱛᱟ ᱨᱮ ᱵᱟᱹᱭᱥᱤ ᱥᱮ ᱵᱤᱪᱟᱹᱨ ᱵᱮᱵᱚᱥᱛᱷᱟ ᱟᱹᱰᱤ ᱢᱟᱨᱮ ᱜᱮᱭᱟ᱾ ᱥᱮᱫᱟᱭ ᱫᱚ ᱠᱟᱹᱭᱡᱟᱹ ᱠᱟᱹᱯᱷᱟᱹᱨᱤ, ᱫᱟᱞ ᱛᱟᱯᱟᱞ, ᱦᱟᱱᱟ ᱱᱟᱣᱟ, ᱚᱱᱟ ᱠᱚᱫᱚᱭ ᱥᱟᱞᱟᱭ ᱞᱟᱹᱜᱤᱫ ᱦᱚᱲ ᱥᱚᱢᱟᱡᱽ ᱨᱮ ᱯᱮ ᱞᱮᱠᱟᱱᱟᱜ ᱵᱟᱹᱭᱥᱤ ᱢᱮᱱᱟᱜᱼᱟ᱾ ᱢᱤᱫ ᱫᱚ ᱟᱹᱛᱩ ᱵᱟᱹᱭᱥᱤ ᱥᱮ ᱢᱟᱹᱡᱷᱤ ᱵᱟᱹᱭᱥᱤ, ᱵᱟᱨ ᱫᱚ ᱯᱟᱨᱜᱟᱱᱟ ᱵᱟᱹᱭᱥᱤ, ᱯᱮ ᱫᱚ ᱥᱮᱸᱫᱽᱨᱟ ᱵᱟᱹᱭᱥᱤ ᱥᱮ ᱞᱚᱼᱵᱤᱨ ᱵᱟᱹᱭᱥᱤ᱾ ᱵᱤᱪᱟᱹᱨ ᱟᱪᱟᱨ ᱵᱟᱹᱭᱥᱤ ᱨᱮᱜᱮ ᱦᱩᱭᱩᱜ ᱠᱟᱱ ᱛᱟᱦᱮᱸ ᱠᱟᱱᱟ᱾ ᱟᱹᱛᱩ ᱵᱟᱹᱭᱥᱤ ᱨᱮ ᱢᱟᱹᱡᱷᱤ ᱜᱮ ᱢᱩᱠᱷᱤᱭᱟᱹ, ᱟᱹᱛᱩ ᱵᱟᱦᱮᱨ ᱯᱟᱨᱜᱟᱱᱟ ᱵᱟᱹᱭᱥᱤ ᱨᱮᱫᱚ ᱯᱟᱨᱜᱟᱱᱟ ᱜᱮ ᱢᱩᱠᱷᱤᱭᱟᱹ ᱟᱨ ᱥᱮᱸᱫᱽᱨᱟ ᱵᱟᱹᱭᱥᱤ ᱨᱮᱫᱚ ᱫᱤᱨᱦᱤ ᱜᱮ ᱢᱩᱠᱷᱤᱭᱟᱹ᱾ ᱟᱹᱛᱩ ᱵᱟᱹᱭᱥᱤ ᱥᱮ ᱢᱟᱹᱡᱷᱤ ᱵᱟᱹᱭᱥᱤ᱾ ᱟᱹᱛᱩ ᱵᱟᱹᱭᱥᱤ ᱨᱮᱫᱚ ᱟᱹᱛᱩ ᱢᱚᱬᱮ ᱦᱚᱲ ᱟᱛᱮ ᱢᱟᱹᱡᱷᱤ ᱜᱮ ᱵᱤᱪᱟᱹᱨᱟ᱾ ᱟᱹᱛᱩ ᱨᱮᱱ ᱢᱟᱹᱡᱷᱤ ᱢᱚᱬᱮ ᱦᱚᱲ ᱵᱚᱦᱚᱜ ᱠᱟᱱᱟᱭ, ᱩᱱᱤᱭᱟᱜ ᱟᱹᱭᱩᱨ ᱛᱮ ᱟᱹᱛᱩ ᱨᱮᱱ ᱡᱚᱛᱚ ᱦᱚᱲ ᱪᱟᱞᱟᱜ ᱛᱮᱜᱮ ᱦᱩᱭᱩᱜ ᱛᱟᱠᱚᱣᱟ᱾ ᱩᱱᱤ ᱨᱮᱱ ᱜᱚᱲᱚᱛᱮᱱ ᱠᱚᱫᱚ ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ ᱟᱨ ᱜᱚᱰᱮᱛ᱾ ᱩᱱᱤ ᱫᱚ ᱦᱟᱠᱨᱮ ᱰᱟᱠᱨᱮ, ᱱᱮᱣᱛᱟ ᱨᱮ, ᱪᱷᱟᱹᱴᱭᱟᱹᱨ ᱨᱮ, ᱵᱟᱯᱞᱟ ᱨᱮ, ᱵᱤᱦᱟᱹ ᱨᱮ, ᱥᱮᱸᱫᱽᱨᱟ ᱨᱮ, ᱵᱤᱱᱛᱤ ᱨᱮ, ᱵᱟᱠᱷᱮᱲ ᱨᱮ, ᱦᱟᱺᱰᱤ ᱨᱮ, ᱯᱟᱹᱣᱨᱟᱹ ᱨᱮ, ᱵᱚᱸᱜᱟ ᱵᱩᱨᱩ ᱨᱮ, ᱨᱮᱸᱜᱮᱡ ᱨᱮ, ᱨᱟᱵᱟᱝ ᱨᱮ, ᱜᱩᱱᱟᱹ ᱨᱮ, ᱫᱟᱞ ᱨᱮ, ᱫᱟᱯᱟᱞ ᱨᱮ, ᱜᱚᱡ ᱨᱮ, ᱜᱩᱨᱩ ᱨᱮ, ᱫᱩᱠ ᱥᱩᱠ ᱨᱮ, ᱵᱟᱯᱞᱟ ᱨᱮ, ᱵᱷᱟᱸᱰᱟᱱ ᱨᱮ, ᱡᱚᱛᱚ ᱨᱮ ᱛᱟᱦᱮᱱ ᱦᱩᱭᱩᱜ ᱛᱟᱭᱟ᱾ ᱟᱹᱛᱩ ᱦᱚᱲᱟᱜ ᱵᱩᱜᱤ ᱵᱟᱹᱲᱤᱡ ᱢᱟᱹᱡᱷᱤ ᱜᱮᱭ ᱧᱮᱞᱟ᱾ ᱡᱟᱦᱟᱱᱟᱜ ᱤᱫᱤ ᱠᱟᱛᱮ ᱟᱹᱛᱩ ᱦᱚᱲᱟᱜ ᱫᱩᱲᱩᱵ ᱦᱩᱭ ᱞᱮᱱᱠᱷᱟᱱ ᱢᱟᱹᱡᱷᱤ ᱜᱮ ᱨᱟᱭ ᱫᱚᱭ ᱟᱸᱡᱚᱢ ᱟᱵᱚᱣᱟ᱾ ᱢᱟᱹᱡᱷᱤ ᱟᱨ ᱩᱱᱤ ᱨᱮᱱ ᱜᱚᱲᱚᱛᱮᱱ ᱠᱚᱜᱮ ᱟᱹᱛᱩ ᱨᱮᱱ ᱥᱩᱞᱩᱠ ᱱᱤᱨᱟᱹᱭ ᱵᱚᱡᱟᱭ ᱫᱚᱦᱚᱭ ᱞᱟᱹᱜᱤᱫ ᱫᱳᱥᱤᱭ ᱛᱟᱦᱮᱱᱟ᱾ ᱟᱫᱚ ᱠᱷᱟᱱ ᱚᱠᱚᱭ ᱟᱭᱳ ᱵᱟᱵᱟ ᱥᱮ ᱜᱚᱜᱚ ᱦᱚᱲᱟᱜ ᱵᱤᱪᱟᱹᱨ ᱦᱩᱭᱮᱱ ᱠᱷᱟᱱ, ᱢᱮᱱᱠᱷᱟᱱ ᱢᱚᱱ ᱠᱩᱥᱤ ᱞᱮᱠᱟ ᱛᱮᱫᱚ ᱵᱟᱝ ᱦᱩᱭ ᱞᱮᱱ, ᱩᱱᱨᱮ ᱚᱠᱚᱭᱟᱜ ᱠᱚ ᱵᱤᱪᱟᱹᱨ ᱠᱮᱫᱟ, ᱩᱱᱤ ᱫᱚ ᱯᱟᱨᱜᱟᱱᱟ ᱵᱟᱹᱭᱥᱤ ᱨᱮᱭ ᱟᱹᱯᱤᱞᱟ ᱥᱟᱹᱨᱤ ᱵᱤᱪᱟᱹᱨ ᱧᱟᱢ ᱞᱟᱹᱜᱤᱫ ᱛᱮ᱾ ᱯᱟᱨᱜᱟᱱᱟ ᱵᱟᱹᱭᱥᱤ᱾ ᱯᱟᱨᱜᱟᱱᱟ ᱵᱟᱹᱭᱥᱤ ᱯᱟᱨᱜᱟᱱᱟ ᱟᱡ ᱞᱟᱛᱟᱨ ᱨᱮᱱ ᱢᱟᱯᱟᱡᱤ ᱟᱛᱮ ᱯᱟᱥᱮ ᱨᱮᱱ ᱢᱚᱬᱮ ᱦᱚᱲ ᱟᱛᱮ ᱵᱤᱪᱟᱹᱨᱟ᱾ ᱯᱟᱨᱜᱟᱱᱟ ᱟᱭᱟᱜ ᱠᱟᱹᱢᱤ ᱥᱩᱵᱤᱫᱷᱟ ᱞᱟᱹᱜᱤᱫ ᱵᱟᱨ ᱦᱚᱲ ᱫᱚᱦᱚ ᱫᱟᱲᱮᱭᱟᱠᱤᱱᱟᱭ, ᱢᱤᱫ ᱫᱚ ᱫᱮᱥ ᱢᱟᱹᱡᱷᱤ ᱟᱨ ᱵᱟᱨ ᱫᱚ ᱪᱟᱠᱞᱟᱫᱟᱨ᱾ ᱫᱮᱥ ᱢᱟᱹᱡᱷᱤ ᱫᱚ ᱜᱚᱲᱚ ᱛᱮᱱᱤᱡ ᱟᱨ ᱪᱟᱠᱞᱟᱫᱟᱨ ᱫᱚ ᱫᱮᱣᱟᱱ ᱞᱮᱠᱟ᱾ ᱢᱟᱹᱡᱷᱤᱭᱟᱜ ᱢᱟᱹᱱ ᱠᱷᱚᱱ ᱫᱚ ᱯᱟᱨᱜᱟᱱᱟ ᱦᱟᱜ ᱢᱟᱹᱱ ᱫᱚ ᱪᱮᱛᱟᱱ ᱜᱮᱭᱟ᱾ ᱢᱟᱹᱡᱷᱤ ᱫᱚ ᱢᱤᱫ ᱟᱹᱛᱩ ᱪᱮᱛᱟᱱ ᱨᱮ ᱟᱨ ᱯᱟᱨᱜᱟᱱᱟ ᱰᱷᱮᱨ ᱟᱹᱛᱩ ᱪᱮᱛᱟᱱ ᱨᱮ᱾ ᱢᱟᱹᱡᱷᱤ ᱟᱭᱟᱜ ᱵᱷᱤᱛᱨᱤ ᱨᱮ ᱯᱩᱨᱟᱹ ᱵᱟᱝ ᱯᱟᱲᱟᱣ ᱞᱮᱱᱠᱷᱟᱱ ᱥᱮ ᱟᱹᱛᱩ ᱵᱟᱦᱨᱮ ᱦᱚᱲ ᱜᱷᱚᱴᱚᱱᱟ ᱥᱟᱞᱟᱜ ᱡᱚᱯᱲᱟᱣ ᱛᱟᱦᱮᱸ ᱞᱮᱱᱠᱷᱟᱱ ᱯᱟᱨᱜᱟᱱᱟ ᱫᱚ ᱢᱚᱬᱮ ᱢᱟᱹᱡᱷᱤ ᱟᱛᱮ ᱚᱱᱟᱭ ᱵᱤᱪᱟᱹᱨᱟ᱾ ᱠᱟᱛᱷᱟᱡ ᱪᱮᱛᱟᱱ ᱨᱮ ᱚᱞ ᱮᱱ ᱞᱮᱠᱟᱜᱮ ᱱᱚᱰᱮ ᱦᱚᱸ ᱥᱮᱸᱫᱽᱨᱟ ᱵᱟᱹᱭᱥᱤ ᱥᱮ ᱞᱚᱼᱵᱤᱨ ᱵᱟᱹᱭᱥᱤ᱾ ᱥᱮᱸᱫᱽᱨᱟ ᱵᱟᱹᱭᱥᱤ ᱥᱮ ᱞᱚᱵᱤᱨ ᱵᱟᱹᱭᱥᱤ᱾ ᱥᱮᱸᱫᱽᱨᱟ ᱵᱟᱹᱭᱥᱤ ᱨᱮᱫᱚ ᱫᱤᱥᱚᱢ ᱫᱤᱥᱚᱢ ᱦᱚᱲ ᱟᱛᱮ ᱫᱤᱨᱦᱤ ᱵᱤᱪᱟᱹᱨᱟ᱾ ᱠᱟᱛᱷᱟᱡ ᱫᱤᱥᱚᱢ ᱦᱚᱲ ᱠᱚ ᱜᱚᱲᱚ ᱟᱭᱟ, ᱵᱤᱪᱟᱹᱨ ᱟᱨ ᱫᱤᱨᱦᱤ ᱦᱩᱠᱩᱢᱮ ᱮᱢᱟ᱾ ᱥᱮᱸᱫᱽᱨᱟ ᱵᱟᱹᱭᱥᱤ ᱥᱮ ᱞᱚᱵᱤᱨ ᱵᱟᱹᱭᱥᱤ ᱜᱮ ᱦᱚᱲ ᱦᱚᱯᱚᱱ ᱠᱚᱣᱟᱜ ᱦᱟᱭᱠᱳᱨᱴ ᱥᱮ ᱟᱫᱟᱞᱚᱛ᱾ ᱡᱟᱦᱟᱸᱭ ᱨᱮᱸᱜᱮᱡ ᱚᱨᱮᱡ ᱦᱚᱲ ᱯᱟᱨᱜᱟᱱᱟ, ᱫᱮᱥ ᱢᱟᱹᱡᱷᱤ ᱟᱨ ᱢᱟᱯᱟᱡᱤ ᱴᱷᱮᱱ ᱠᱷᱚᱱ ᱦᱚᱠ ᱵᱤᱪᱟᱹᱨ ᱵᱟᱭ ᱧᱟᱢ ᱞᱮᱠᱷᱟᱱ ᱞᱚᱵᱤᱨ ᱵᱟᱹᱭᱥᱤ ᱨᱮ ᱟᱹᱨᱡᱤ ᱫᱟᱲᱮᱭᱟᱜᱼᱟᱭ᱾ ᱢᱟᱹᱡᱷᱤᱭᱟᱜ ᱵᱟᱹᱭᱥᱤ ᱠᱷᱚᱱ ᱯᱟᱨᱜᱟᱱᱟ ᱴᱷᱮᱱ ᱟᱨ ᱯᱟᱨᱜᱟᱱᱟ ᱴᱷᱮᱭᱟᱜ ᱦᱚᱨ ᱦᱚᱲ ᱢᱚᱦᱚᱞ ᱨᱮ ᱢᱮᱱᱟᱜᱼᱟ᱾ ᱫᱤᱥᱚᱢ ᱦᱚᱲᱟᱜ ᱢᱚᱛᱟᱢᱚᱛ ᱟᱸᱡᱚᱢ ᱠᱟᱛᱮ ᱫᱤᱨᱦᱤ ᱞᱚ ᱢᱚᱦᱚᱞ ᱵᱟᱹᱭᱥᱤ ᱨᱮ ᱚᱱᱟ ᱨᱟᱭ ᱜᱮᱭ ᱮᱢᱟ᱾ ᱢᱟᱹᱡᱷᱤ ᱯᱟᱨᱜᱟᱱᱟ ᱠᱚᱣᱟᱜ ᱱᱚᱰᱮ ᱡᱟᱦᱟᱱᱟᱜ ᱨᱳᱞ ᱥᱮ ᱵᱷᱩᱢᱤᱠᱟ ᱵᱟᱹᱱᱩᱜ ᱛᱟᱠᱚᱣᱟ᱾ ᱫᱤᱥᱚᱢ ᱦᱚᱲᱟᱜ ᱵᱤᱪᱟᱹᱨ ᱜᱮ ᱡᱷᱚᱛᱚ ᱠᱷᱚᱱ ᱢᱟᱨᱟᱝ ᱵᱤᱪᱟᱹᱨ ᱟᱨ ᱢᱩᱪᱟᱹᱫ ᱵᱤᱪᱟᱹᱨ᱾ ᱚᱱᱟ ᱠᱷᱚᱱ ᱟᱨ ᱡᱟᱦᱟᱸ ᱨᱮ ᱟᱹᱯᱤᱞ ᱥᱮ ᱵᱤᱪᱟᱹᱨ ᱤᱫᱤ ᱨᱮᱭᱟᱜ ᱦᱚᱨ ᱵᱟᱹᱱᱩᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾